ᱟᱢ ᱧᱮᱞ ᱢᱮ ᱱᱤᱛ ᱠᱷᱨᱤᱥᱴᱟᱱ ᱫᱷᱚᱨᱢᱚᱢ ᱪᱟᱞᱟᱣ ᱠᱟᱱᱟ᱾ ᱧᱩᱛᱩᱢ ᱦᱚᱸᱠᱚ ᱫᱚᱦᱚ ᱠᱟᱜ ᱛᱟᱢᱟ ᱡᱮ ᱞᱚᱝᱯᱮᱱ ᱚᱨᱯᱮᱱ ᱦᱮᱢᱵᱨᱚᱢ᱾ ᱡᱤᱥᱩ ᱢᱟᱨᱟᱝ ᱜᱟᱛᱮ ᱠᱚ, ᱤᱧ ᱜᱮ ᱮᱞᱩᱯᱮᱱ ᱦᱮᱢᱵᱨᱚᱢ ᱟᱨ ᱟᱯᱮ ᱯᱮ ᱧᱮᱞ ᱮᱫᱟ ᱰᱤᱡᱚ ᱯᱨᱚᱡᱮᱠᱥ ᱪᱮᱱᱮᱞ᱾ ᱟᱨ ᱱᱚᱣᱟ ᱪᱮᱱᱮᱞ ᱨᱮ ᱟᱯᱮ ᱥᱟᱱᱟᱢ ᱠᱚᱜᱮᱧ ᱟᱛᱟᱝ ᱫᱟᱨᱟᱢᱮᱫ ᱯᱮ ᱠᱟᱱᱟ᱾ ᱟᱫᱚ ᱵᱚᱭᱦᱟ ᱠᱚ, ᱡᱟᱣ ᱞᱮᱠᱟ ᱜᱮ ᱛᱮᱦᱮᱧ ᱢᱤᱫᱴᱮᱡ ᱵᱷᱤᱰᱤᱭᱳᱧ ᱟᱹᱜᱩ ᱠᱟᱫᱟ᱾ ᱟᱨ ᱱᱚᱣᱟ ᱵᱷᱤᱰᱤᱭᱳ ᱨᱮ ᱟᱵᱚ ᱵᱚᱱ ᱜᱟᱞᱢᱟᱨᱟᱣᱟ, ᱞᱟᱦᱟᱛᱮ ᱢᱤᱫᱴᱮᱡ ᱵᱷᱤᱰᱤᱭᱳ ᱨᱮ ᱟᱵᱚ ᱵᱚᱱ ᱜᱟᱞᱢᱟᱨᱟᱣ ᱠᱟᱫᱟ, ᱚᱱᱟ ᱵᱷᱤᱰᱤᱭᱳ ᱨᱮᱭᱟᱜ ᱜᱮ ᱱᱚᱣᱟ ᱫᱚ ᱫᱚᱥᱟᱨ ᱯᱟᱨᱴ ᱠᱟᱱᱟ᱾ ᱟᱫᱚ ᱵᱮᱜᱚᱨ ᱵᱤᱞᱚᱢ ᱠᱟᱛᱮ ᱫᱮᱞᱟ ᱛᱮᱦᱮᱧᱟᱜ ᱵᱷᱤᱰᱤᱭᱳ ᱵᱚᱱ ᱮᱛᱚᱦᱚᱵ ᱠᱟᱜ ᱞᱮᱜᱮ᱾ ᱟᱫᱚ ᱫᱮᱞᱟ ᱚᱱᱟ ᱵᱷᱤᱰᱤᱭᱳ ᱠᱞᱤᱯ ᱵᱚᱱ ᱧᱮᱞ ᱠᱟᱜ ᱞᱮᱜᱮ, ᱟᱸᱡᱚᱢ ᱠᱟᱜ ᱞᱮᱜᱮ ᱩᱱᱤ ᱪᱮᱫ ᱮ ᱢᱮᱱ ᱦᱚᱪᱚ ᱠᱟᱫᱟ᱾ ᱟᱯᱮ ᱫᱚ ᱪᱮᱫ ᱵᱟᱭᱵᱮᱞ ᱨᱮᱫᱚ ᱱᱚᱝᱠᱟ ᱜᱮ ᱚᱞ ᱠᱟᱱᱟ? ᱦᱮᱸ, ᱟᱞᱮᱭᱟᱜ ᱵᱟᱭᱵᱮᱞ ᱨᱮᱫᱚ ᱚᱱᱠᱟ ᱜᱮ ᱚᱞ ᱠᱟᱱᱟ᱾ ᱪᱮᱫ ᱞᱮᱠᱟᱢ ᱧᱮᱞ ᱮᱫᱟ, ᱪᱮᱫ ᱞᱮᱠᱟᱢ ᱯᱟᱲᱦᱟᱣ ᱮᱫᱟ, ᱪᱮᱫ ᱞᱮᱠᱟᱢ ᱵᱩᱡᱷᱟᱹᱣ ᱮᱫᱟ, ᱚᱱᱟ ᱨᱮᱫᱚ ᱚᱱᱠᱟ ᱜᱮ ᱚᱞ ᱠᱟᱱᱟ᱾ ᱪᱮᱠᱟ ᱤᱥᱚᱨ ᱥᱮ ᱩᱱᱤ ᱡᱤᱥᱩ ᱢᱟᱹᱥᱤ ᱫᱚ ᱚᱱᱠᱟ ᱜᱮ ᱞᱟᱹᱭ ᱦᱚᱴᱚ ᱠᱟᱜ ᱠᱟᱱᱟ ᱡᱮ ᱢᱤᱫ ᱦᱚᱲ ᱨᱮᱱ ᱵᱚᱸᱜᱟ ᱵᱩᱨᱩ ᱟᱯᱮ ᱚᱯᱚᱢᱟᱱ ᱠᱚᱯᱮ? ᱢᱚᱡᱽ ᱛᱮ ᱟᱨ ᱵᱮᱥ ᱛᱮ ᱵᱟᱰᱟᱭ ᱠᱟᱜ ᱢᱮ, ᱟᱞᱮ ᱫᱚ ᱪᱤᱞᱤ ᱨᱮᱱ ᱵᱚᱸᱜᱟ ᱵᱩᱨᱩ ᱦᱚᱸ ᱵᱟᱞᱮ ᱚᱯᱚᱢᱟᱱᱮᱫ ᱠᱚᱣᱟ ᱟᱨ ᱵᱟᱞᱮ ᱱᱤᱥᱲᱟᱹᱣᱮᱫ ᱠᱚᱣᱟ᱾ ᱟᱞᱮ ᱨᱮᱱ ᱚᱠᱚᱭ ᱤᱥᱥᱚᱨ, ᱩᱱᱤ ᱯᱨᱚᱵᱷᱩ ᱡᱤᱥᱩ, ᱩᱱᱤ ᱜᱮ ᱟᱞᱮ ᱢᱮᱛᱟ ᱠᱟᱜ ᱞᱮᱭᱟ ᱡᱮ ᱚᱠᱚᱭᱴᱟᱜ ᱠᱟᱱᱟᱭ ᱥᱚᱭᱛᱟᱱ ᱟᱨ ᱚᱠᱚᱭᱴᱟᱜ ᱠᱟᱱᱟᱭ ᱵᱟᱹᱭᱨᱤ ᱫᱚ᱾ ᱩᱱᱤ ᱜᱮ ᱟᱞᱮ ᱞᱟᱹᱭ ᱠᱟᱜ ᱞᱮᱭᱟ ᱟᱨᱮ ᱵᱟᱰᱟᱭ ᱦᱚᱪᱚ ᱠᱟᱜ ᱞᱮᱭᱟ ᱡᱮ ᱥᱚᱭᱛᱟᱱ ᱫᱚ ᱯᱨᱚᱵᱷᱩ ᱡᱤᱥᱩ ᱵᱤᱨᱩᱫᱷ ᱠᱟᱱᱟᱭ ᱟᱨ ᱚᱱᱟᱛᱮ ᱩᱱᱤ ᱫᱚ ᱥᱚᱭᱛᱟᱱᱮ ᱧᱩᱢ ᱟᱠᱟᱱᱟ ᱟᱨ ᱚᱱᱟᱛᱮ ᱟᱞᱮ ᱦᱚᱸ ᱩᱱᱤ ᱥᱚᱭᱛᱟᱱ ᱞᱮ ᱢᱮᱛᱟᱭ ᱠᱟᱱᱟ᱾ ᱟᱫᱚ ᱩᱱᱤ ᱥᱚᱭᱛᱟᱱ ᱫᱚ ᱡᱟᱦᱟᱸᱭ ᱨᱮᱱ ᱵᱚᱸᱜᱟᱭ ᱦᱩᱭᱩᱜᱼᱟ, ᱡᱟᱦᱟᱸᱭ ᱨᱮᱱ ᱤᱥᱥᱚᱨᱮ ᱦᱩᱭᱩᱜᱼᱟ, ᱟᱫᱚ ᱦᱩᱭ ᱦᱚᱪᱚᱱᱟᱜ ᱜᱮ, ᱢᱮᱱᱠᱷᱟᱱ ᱟᱞᱮ ᱨᱮᱱ ᱫᱚ ᱩᱱᱤ ᱫᱚᱭ ᱥᱚᱭᱛᱟᱱ ᱠᱟᱱ ᱜᱮᱭᱟ᱾ ᱟᱨ ᱥᱚᱭᱛᱟᱱ ᱢᱮᱱ ᱠᱟᱛᱮ ᱜᱮ ᱟᱞᱮ ᱞᱮ ᱦᱚᱦᱚᱣᱟᱭᱟ, ᱪᱟᱦᱮ ᱩᱱᱤ ᱫᱚ ᱡᱟᱦᱟᱸᱭ ᱨᱮᱱ ᱤᱥᱥᱚᱨᱮ ᱦᱩᱭ ᱦᱚᱪᱚᱱᱟᱜ ᱜᱮ, ᱢᱮᱱᱠᱷᱟᱱ ᱵᱟᱭᱵᱮᱞ ᱚᱠᱟᱭ ᱢᱮᱱ ᱮᱫᱟ ᱥᱮ ᱤᱥᱥᱚᱨ ᱚᱠᱟᱭ ᱢᱮᱱ ᱮᱫᱟ, ᱚᱱᱟ ᱫᱚ ᱟᱞᱮ ᱡᱟᱹᱨᱩᱲ ᱠᱟᱛᱮ ᱞᱮ ᱢᱟᱱᱟᱣᱟ᱾ ᱛᱮᱦᱮᱧ ᱚᱱᱠᱟ ᱡᱩᱫᱤ ᱟᱯᱮ ᱢᱤᱫᱴᱮᱡ ᱵᱟᱭᱵᱮᱞ ᱨᱮᱜᱮ ᱡᱩᱫᱤ ᱢᱤᱫ ᱞᱮᱠᱟ ᱚᱞ ᱠᱟᱱ ᱛᱟᱯᱮ ᱠᱷᱟᱡ᱾ ᱪᱮᱫ ᱛᱚᱵᱮ ᱟᱢᱟᱜ ᱢᱮᱫ ᱨᱮᱫᱚ ᱛᱤᱱᱟᱹᱜ ᱵᱟᱭᱵᱮᱞ ᱢᱮᱱᱟᱜᱼᱟ, ᱚᱱᱟ ᱫᱚ ᱡᱩᱫᱟᱹ ᱡᱩᱫᱟᱹ ᱚᱞ ᱢᱮᱱᱟᱜᱼᱟ? ᱧᱮᱞ ᱢᱮ, ᱡᱚᱛᱚ ᱯᱟᱹᱨᱥᱤ ᱨᱮᱱᱟᱜ ᱵᱟᱭᱵᱮᱞ ᱧᱮᱞ ᱢᱮ, ᱡᱚᱛᱚ ᱚᱞ ᱜᱮ ᱢᱤᱫ ᱜᱮᱭᱟ ᱟᱨ ᱡᱚᱛᱚ ᱢᱟᱱᱮ ᱜᱮ ᱢᱤᱫ ᱜᱮᱭᱟ᱾ ᱧᱮᱞ ᱢᱮ ᱟᱨ ᱯᱟᱲᱦᱟᱣ ᱢᱮ ᱟᱨ ᱵᱩᱡᱷᱟᱹᱣ ᱢᱮ, ᱟᱞᱮᱭᱟᱜ ᱵᱟᱭᱵᱮᱞ ᱫᱚ ᱵᱟᱝ ᱡᱩᱫᱟᱹ ᱡᱩᱫᱟᱹᱣᱟ, ᱡᱚᱛᱚ ᱵᱟᱭᱵᱮᱞ ᱢᱤᱫ ᱜᱮᱭᱟ ᱟᱨ ᱢᱤᱫ ᱜᱮ ᱚᱞ ᱟᱠᱟᱱᱟ᱾ ᱛᱮᱦᱮᱧ ᱡᱟᱦᱟᱸ ᱚᱱᱮ ᱡᱤᱥᱩ ᱡᱟᱦᱮᱨ ᱠᱚ ᱧᱩᱛᱩᱢ ᱟᱠᱟᱫ, ᱚᱸᱰᱮ ᱫᱚ ᱪᱮᱫ ᱞᱟᱹᱜᱤᱫ ᱠᱚ ᱧᱩᱛᱩᱢ ᱟᱠᱟᱫ? ᱟᱢ ᱢᱟ ᱵᱟᱢ ᱢᱟ ᱢᱮᱱᱮᱫ ᱠᱟᱱᱟ ᱡᱮ ᱚᱱᱟ ᱫᱚ ᱡᱟᱜᱟᱨ ᱨᱮᱱᱟᱜ ᱧᱩᱛᱩᱢ ᱠᱟᱱᱟ᱾ ᱦᱮᱸ, ᱤᱧ ᱢᱟᱧ ᱵᱟᱲᱟᱭ ᱚᱱᱟ ᱡᱤᱥᱩ ᱡᱟᱦᱮᱨ ᱫᱚ ᱡᱟᱜᱟᱨ ᱨᱮᱱᱟᱜ ᱧᱩᱛᱩᱢ ᱠᱟᱱᱟ, ᱢᱮᱱᱠᱷᱟᱱ ᱟᱢ ᱫᱚ ᱪᱮᱫ ᱞᱮᱠᱟᱢ ᱵᱟᱲᱟᱭᱟ ᱚᱱᱟ ᱫᱚ ᱪᱮᱫ ᱠᱟᱱᱟ? ᱡᱤᱥᱩ ᱡᱟᱦᱮᱨ ᱫᱚ ᱪᱮᱫ ᱠᱟᱱᱟ? ᱢᱟᱥᱮ ᱛᱚᱵᱮ ᱞᱟᱹᱭ ᱢᱮ᱾ ᱡᱟᱜᱟᱨ ᱨᱮᱱᱟᱜ ᱧᱩᱛᱩᱢ ᱵᱟᱝ ᱠᱟᱱ ᱠᱷᱟᱱ ᱫᱚ ᱪᱮᱫ ᱠᱟᱱᱟ ᱚᱱᱟ ᱫᱚ? ᱢᱟᱥᱮ ᱛᱚᱵᱮ ᱞᱟᱹᱭ ᱢᱮ᱾ ᱟᱪᱪᱷᱟ, ᱡᱟᱜᱟᱨ ᱨᱮᱱᱟᱜ ᱧᱩᱛᱩᱢ ᱢᱟ ᱵᱟᱝ ᱠᱟᱱ, ᱛᱚᱵᱮ ᱪᱮᱫ ᱨᱮᱱᱟᱜ ᱧᱩᱛᱩᱢ ᱠᱟᱱᱟ ᱚᱱᱟ ᱫᱚ? ᱞᱟᱹᱭ ᱜᱚᱫ ᱢᱮ ᱢᱟ᱾ ᱠᱳᱢᱯᱟᱱᱤ ᱨᱮᱱᱟᱜ ᱧᱩᱛᱩᱢ ᱠᱟᱱᱟ, ᱡᱟᱦᱟᱸ ᱫᱚ ᱚᱸᱰᱮ ᱠᱳᱢᱯᱟᱱᱤ ᱠᱚ ᱵᱮᱱᱟᱣ ᱠᱟᱫᱟ᱾ ᱠᱳᱢᱯᱟᱱᱤ ᱨᱮᱱᱟᱜ ᱧᱩᱛᱩᱢ ᱠᱟᱱᱟ? ᱟᱨᱮ ᱵᱟᱦ, ᱵᱷᱟᱜᱮᱢ ᱵᱟᱲᱟᱭᱟ ᱛᱷᱚᱨ᱾ ᱡᱤᱥᱩ ᱡᱟᱦᱮᱨ ᱫᱚ ᱛᱚᱵᱮ ᱠᱳᱢᱯᱟᱱᱤ ᱨᱮᱱᱟᱜ ᱧᱩᱛᱩᱢ ᱠᱟᱱᱟ? ᱟᱪᱪᱷᱟ, ᱴᱷᱤᱠᱟᱹᱱ ᱜᱮᱭᱟ᱾ ᱟᱪᱪᱷᱟ, ᱵᱷᱟᱜᱮ ᱜᱮᱢ ᱵᱟᱲᱟᱭᱟ᱾ ᱟᱪᱪᱷᱟ, ᱴᱷᱤᱠ ᱜᱮᱭᱟ᱾ ᱟᱪᱪᱷᱟ, ᱛᱚᱵᱮ ᱱᱤᱛᱚᱜ ᱤᱧ ᱠᱩᱞᱤᱭᱮᱫ ᱢᱮᱭᱟ, ᱡᱤᱥᱩ ᱡᱟᱦᱮᱨ ᱡᱮ ᱠᱳᱢᱯᱟᱱᱤ ᱢᱮᱛᱟᱜ ᱠᱟᱱ, ᱠᱳᱢᱯᱟᱱᱤ ᱫᱚ ᱪᱮᱫ ᱠᱟᱱᱟ? ᱠᱳᱢᱯᱟᱱᱤ ᱨᱮᱱᱟᱜ ᱢᱟᱱᱮ ᱫᱚ ᱪᱮᱫ ᱠᱟᱱᱟ? ᱟᱨ ᱠᱳᱢᱯᱟᱱᱤ ᱫᱚ ᱪᱮᱫ ᱞᱮᱠᱟᱭ ᱠᱟᱹᱢᱤᱭᱟ? ᱟᱨ ᱡᱤᱥᱩ ᱡᱟᱦᱮᱨ ᱡᱚᱠᱷᱚᱱ ᱠᱳᱢᱯᱟᱱᱤᱢ ᱢᱮᱛᱟ ᱠᱟᱣᱫᱟ, ᱛᱚᱵᱮ ᱱᱚᱣᱟ ᱠᱩᱠᱞᱤ ᱨᱮᱭᱟᱜ ᱛᱮᱞᱟ ᱟᱢ ᱡᱟᱹᱨᱩᱲᱮᱢ ᱮᱢᱚᱜᱼᱟ᱾ ᱢᱟᱨᱮ ᱱᱤᱭᱚᱢ, ᱱᱟᱣᱟ ᱱᱤᱭᱚᱢ, ᱢᱟᱨᱥᱟᱞ ᱯᱩᱛᱷᱤ ᱟᱨ ᱢᱟᱨᱥᱟᱞ ᱛᱟᱹᱵᱩᱱ, ᱱᱚᱣᱟ ᱠᱚ ᱯᱩᱛᱷᱤ ᱚᱸᱰᱮ ᱠᱚ ᱚᱞᱮᱫ ᱠᱟᱱ᱾ ᱢᱟᱨᱮ ᱱᱤᱭᱚᱢ ᱟᱨ ᱱᱟᱣᱟ ᱱᱤᱭᱚᱢ, ᱢᱟᱨᱥᱟᱞ ᱛᱟᱹᱵᱩᱱ ᱯᱩᱛᱷᱤ ᱚᱠᱟ ᱠᱚ ᱵᱮᱱᱟᱣᱮᱫ ᱠᱟᱱ ᱥᱮ ᱠᱚ ᱚᱞᱮᱫ ᱠᱟᱱ, ᱩᱱᱠᱩ ᱫᱚ ᱡᱤᱥᱩ ᱢᱟᱹᱥᱤ ᱴᱷᱮᱱ ᱠᱷᱚᱱ ᱟᱹᱰᱤ ᱢᱟᱨᱟᱝ ᱫᱟᱭᱤᱠ ᱵᱷᱟᱨ ᱠᱚ ᱧᱟᱢ ᱟᱠᱟᱫᱟ᱾ ᱪᱮᱫᱟᱜ ᱡᱮ ᱡᱤᱥᱩ ᱢᱟᱹᱥᱤ ᱢᱮᱱ ᱟᱠᱟᱫᱟ ᱡᱮ, "ᱫᱩ, ᱜᱚᱴᱟ ᱫᱷᱟᱹᱨᱛᱤ ᱥᱮᱱᱚᱜ ᱯᱮ ᱟᱨ ᱤᱧ ᱚᱠᱟ ᱠᱚᱧ ᱪᱮᱫ ᱟᱠᱟᱫ ᱯᱮ, ᱚᱱᱟ ᱠᱚ ᱪᱮᱫ ᱟᱠᱚ ᱯᱮ ᱟᱨ ᱫᱚᱦᱚ ᱢᱮᱛᱟᱣ ᱠᱚ ᱯᱮ᱾" ᱟᱨ ᱱᱚᱣᱟ ᱤᱭᱟᱹ ᱛᱮᱜᱮ ᱩᱱᱠᱩ ᱫᱚ ᱚᱱᱠᱟ ᱠᱚ ᱠᱟᱹᱢᱤᱭᱮᱫᱟ᱾ ᱟᱫᱚ ᱩᱱᱠᱩ ᱚᱱᱟ ᱠᱚ ᱠᱟᱹᱢᱤᱭᱮᱫ, ᱢᱟᱨᱥᱟᱞ ᱛᱟᱹᱵᱩᱱ ᱯᱩᱛᱷᱤ ᱠᱚ ᱵᱮᱱᱟᱣᱮᱫ ᱠᱟᱱ ᱥᱮ ᱠᱚ ᱚᱞᱮᱫ ᱠᱟᱱ, ᱟᱫᱚ ᱚᱱᱟ ᱛᱮᱫᱚ ᱟᱢᱟᱜ ᱫᱚ ᱪᱮᱫ ᱪᱤᱠᱟᱹᱜ ᱠᱟᱱ ᱛᱟᱢᱟ? ᱦᱟᱹᱥᱩᱭᱮᱫ ᱢᱮᱭᱟ ᱥᱮ ᱵᱟᱵᱟᱛᱮᱫ ᱢᱮᱭᱟ? ᱵᱟᱝᱢᱟ ᱟᱞᱮ ᱦᱚᱸᱞᱮ ᱟᱹᱫᱤᱵᱟᱹᱥᱤ ᱥᱟᱱᱛᱟᱲ ᱠᱟᱱ ᱜᱮᱭᱟ᱾ ᱟᱫᱚ ᱟᱞᱮ ᱫᱚ ᱟᱹᱫᱤᱵᱟᱹᱥᱤ ᱵᱟᱝᱠᱷᱟᱱ ᱫᱚᱞᱮ ᱪᱤᱞᱤ ᱠᱟᱱᱟ? ᱟᱢᱟᱜ ᱢᱮᱫ ᱨᱮᱫᱚ ᱪᱤᱞᱤ ᱠᱟᱱᱟᱞᱮ? ᱟᱞᱮ ᱫᱚ ᱯᱚᱥᱪᱟᱛᱵᱟᱥᱤ ᱠᱟᱱᱟᱞᱮ ᱥᱮ ᱪᱮᱫ? ᱵᱟᱭᱵᱮᱞ ᱦᱚᱸ ᱡᱟᱹᱱᱤᱡ ᱮᱢ ᱧᱮᱞᱮᱫ ᱜᱮᱭᱟ, ᱟᱫᱚᱢ ᱵᱩᱡᱷᱟᱹᱣ ᱫᱟ ᱥᱮ ᱵᱟᱢ ᱵᱩᱡᱷᱟᱹᱣ ᱫᱟ, ᱚᱱᱟ ᱫᱚ ᱟᱢᱟᱜ ᱵᱮᱯᱟᱨ ᱠᱟᱱ ᱛᱟᱢᱟ᱾ ᱵᱟᱭᱵᱮᱞ ᱪᱮᱫ ᱮ ᱢᱮᱱ ᱮᱫᱟ? ᱡᱮ ᱤᱥᱥᱚᱨ ᱫᱚ ᱮᱛᱚᱦᱚᱵ ᱨᱮ ᱥᱮᱨᱢᱟ ᱟᱨ ᱫᱷᱟᱹᱨᱛᱤᱭᱮ ᱥᱤᱨᱡᱟᱹᱣ ᱠᱮᱫᱟ, ᱟᱨ ᱚᱱᱠᱟ ᱞᱮᱠᱟᱛᱮ ᱩᱱᱤ ᱟᱫᱟᱢᱮ ᱵᱮᱱᱟᱣ ᱠᱮᱫᱮᱭᱟ, ᱟᱨ ᱟᱫᱟᱢ ᱠᱷᱚᱱ ᱜᱮ ᱢᱟᱹᱡᱩ, ᱟᱨ ᱚᱸᱰᱮ ᱠᱷᱚᱱ ᱜᱮ ᱟᱞᱮ ᱡᱚᱛᱚ ᱦᱚᱲᱞᱮ ᱥᱟᱸᱜᱮ ᱠᱟᱱᱟ᱾ ᱟᱫᱚ ᱤᱥᱟᱹᱭ ᱫᱷᱚᱨᱚᱢ ᱚᱸᱰᱮ ᱠᱷᱚᱱ ᱮᱦᱚᱵᱚᱜ ᱠᱟᱱ ᱠᱷᱟᱱ, ᱛᱚᱵᱮ ᱟᱞᱮ ᱫᱚ ᱪᱤᱞᱤ ᱠᱟᱱᱟᱞᱮ? ᱯᱚᱥᱪᱟᱛᱵᱟᱥᱤ ᱥᱮ ᱟᱹᱫᱤᱵᱟᱹᱥᱤ? ᱚᱠᱟ ᱞᱮᱠᱟᱢ ᱵᱩᱡᱷᱟᱹᱣ ᱫᱟ ᱟᱢ ᱫᱚ? ᱢᱚᱡᱽ ᱛᱮ ᱵᱟᱭᱵᱮᱞ ᱯᱟᱲᱦᱟᱣ ᱢᱮ᱾ ᱡᱟᱦᱟᱸᱭ ᱡᱤᱦᱩᱫᱤ ᱠᱚᱣᱟᱜ ᱱᱤᱛᱤ ᱱᱤᱭᱚᱢ ᱟᱨ ᱟᱯᱮ ᱠᱚᱣᱟᱜ ᱱᱤᱛᱤ ᱱᱤᱭᱚᱢ ᱵᱟᱝ ᱡᱩᱨᱤᱜ ᱠᱟᱱᱟ᱾ ᱠᱟᱨᱚᱱ ᱪᱮᱫᱟᱜ? ᱟᱞᱮᱭᱟᱜ ᱫᱚ ᱡᱚᱛᱚ ᱜᱮ ᱡᱩᱨᱤ ᱜᱮ ᱛᱟᱞᱮᱭᱟ, ᱡᱚᱛᱚ ᱜᱮ ᱡᱩᱛ ᱜᱮ ᱛᱟᱞᱮᱭᱟ, ᱢᱮᱱᱠᱷᱟᱱ ᱟᱢ ᱫᱚ ᱪᱮᱫ ᱞᱮᱠᱟ ᱵᱮᱸᱜᱮᱫ ᱠᱟᱛᱮᱢ ᱯᱟᱲᱦᱟᱣ ᱫᱟ ᱵᱟᱭᱵᱮᱞ ᱫᱚ? ᱪᱮᱫ ᱞᱮᱠᱟ ᱵᱮᱸᱜᱮᱫ ᱠᱟᱛᱮᱢ ᱯᱟᱲᱦᱟᱣ ᱫᱟ ᱵᱟᱭᱵᱮᱞ? ᱤᱧ ᱢᱮᱛᱟᱢ ᱠᱟᱱᱟ, ᱢᱚᱡᱽ ᱛᱮ ᱵᱮᱸᱜᱮᱫ ᱢᱮ ᱟᱨ ᱵᱟᱭᱵᱮᱞ ᱯᱟᱲᱦᱟᱣ ᱢᱮ, ᱤᱱᱟᱹ ᱠᱟᱛᱮ ᱧᱮᱞ ᱢᱮ ᱡᱩᱨᱤᱜ ᱠᱟᱱᱟ ᱥᱮ ᱵᱟᱝ᱾ ᱱᱤᱛ ᱟᱢ ᱥᱟᱨᱱᱟ ᱫᱷᱚᱨᱚᱢᱮᱢ ᱢᱟᱱᱟᱣᱮᱫ ᱠᱟᱱ, ᱚᱱᱟ ᱨᱮᱢ ᱯᱟᱹᱛᱭᱟᱹᱣ ᱠᱟᱱ, ᱚᱱᱠᱟ ᱞᱮᱠᱟᱢ ᱫᱮᱵᱟ ᱥᱮᱵᱟᱣᱮᱫ ᱠᱟᱱ, ᱟᱨ ᱮᱴᱟᱜ ᱡᱟᱹᱛ ᱠᱚᱦᱚᱸ ᱢᱮᱱᱟᱜ ᱠᱚᱣᱟ, ᱡᱮᱢᱚᱱ ᱦᱳ ᱢᱮᱱᱟᱜ ᱠᱚᱣᱟ, ᱢᱩᱸᱰᱟᱹ ᱢᱮᱱᱟᱜ ᱠᱚᱣᱟ, ᱳᱨᱟᱣ ᱢᱮᱱᱟᱜ ᱠᱚᱣᱟ, ᱩᱱᱠᱩ ᱦᱚᱸ ᱢᱟ ᱥᱟᱨᱱᱟ ᱫᱷᱚᱨᱚᱢ ᱠᱚ ᱢᱟᱱᱟᱣᱮᱫ᱾ ᱟᱫᱚ ᱱᱤᱛᱚᱜ ᱩᱱᱠᱩᱣᱟᱜ ᱟᱹᱨᱤᱪᱟᱹᱞᱤ ᱥᱟᱶ ᱟᱢᱟᱜ ᱢᱤᱞᱟᱹᱜ ᱠᱟᱱ ᱜᱮᱭᱟ? ᱥᱮ ᱟᱢᱟᱜ ᱟᱹᱨᱤᱪᱟᱹᱞᱤ ᱥᱟᱶ ᱩᱱᱠᱩᱣᱟᱜ ᱟᱹᱨᱤᱪᱟᱹᱞᱤ ᱢᱤᱞᱟᱹᱜ ᱠᱟᱱ ᱜᱮᱭᱟ ᱥᱮ ᱵᱟᱝ ᱢᱤᱞᱟᱹᱜ ᱠᱟᱱᱟ? ᱱᱚᱣᱟ ᱨᱮᱱᱟᱜ ᱛᱮᱞᱟ ᱟᱢ ᱡᱟᱹᱨᱩᱲᱮᱢ ᱮᱢᱚᱜᱼᱟ᱾ ᱵᱟᱭᱵᱮᱞ ᱨᱮ ᱡᱩᱫᱤ ᱢᱤᱫ ᱜᱮ ᱚᱞ ᱠᱟᱱ ᱠᱷᱟᱡ, ᱪᱮᱫᱟᱜ ᱵᱟᱝ ᱢᱤᱞᱟᱹᱜ ᱠᱟᱱ ᱛᱟᱯᱮᱭᱟ? ᱵᱟᱭᱵᱮᱞ ᱨᱮᱫᱚ ᱢᱤᱫ ᱜᱮ ᱚᱞ ᱟᱠᱟᱱᱟ ᱭᱟ᱾ ᱟᱢ ᱫᱚ ᱪᱮᱫ ᱞᱮᱠᱟ ᱱᱚᱡᱚᱨ ᱛᱮᱢ ᱯᱟᱲᱦᱟᱣ ᱫᱟ ᱟᱨ ᱪᱮᱫ ᱞᱮᱠᱟ ᱦᱟᱛᱟᱝᱟᱱ ᱛᱮᱢ ᱯᱟᱲᱦᱟᱣ ᱫᱟ, ᱟᱢ ᱚᱱᱟᱛᱮ ᱵᱷᱮᱜᱟᱨ ᱵᱷᱮᱜᱟᱨᱮᱢ ᱧᱟᱢ ᱫᱟ᱾ ᱵᱟᱭᱵᱮᱞ ᱨᱮᱫᱚ ᱢᱤᱫ ᱜᱮ ᱚᱞ ᱟᱠᱟᱱᱟ ᱟᱨ ᱡᱩᱨᱤᱜ ᱜᱮᱭᱟ, ᱵᱩᱡᱷᱟᱹᱣ? ᱟᱢ ᱢᱚᱡᱽ ᱛᱮ ᱯᱟᱲᱦᱟᱣ ᱢᱮ, ᱵᱮᱥ ᱛᱮ ᱯᱟᱲᱦᱟᱣ ᱢᱮ, ᱡᱩᱨᱤᱜ ᱜᱮᱭᱟ᱾ ᱢᱤᱫ ᱠᱟᱛᱷᱟ ᱛᱮ ᱢᱮᱱ ᱜᱟᱱᱚᱜᱼᱟ ᱡᱮ ᱟᱢ ᱫᱚ ᱵᱟᱭᱵᱮᱞ ᱯᱟᱲᱦᱟᱜ ᱜᱮ ᱵᱟᱢ ᱵᱟᱰᱟᱭᱟ, ᱟᱨ ᱵᱟᱭᱵᱮᱞ ᱵᱩᱡᱷᱟᱹᱣ ᱞᱟᱹᱜᱤᱫ ᱚᱠᱟᱴᱟᱜ ᱟᱹᱠᱤᱞ ᱟᱨ ᱵᱩᱡᱽ ᱡᱟᱹᱨᱩᱲᱚᱜᱼᱟ, ᱚᱱᱟ ᱫᱚ ᱵᱟᱹᱱᱩᱜ ᱛᱟᱢᱟ ᱟᱢᱟᱜ ᱫᱚ᱾ ᱱᱚᱣᱟ ᱤᱧ ᱵᱟᱹᱧ ᱵᱩᱡᱷᱟᱹᱣ ᱫᱟᱲᱮᱭᱟᱜ ᱠᱟᱱᱟ᱾ ᱟᱨ ᱟᱢ ᱫᱚ ᱭᱟ ᱛᱤᱥ ᱦᱚᱸ ᱵᱟᱭᱵᱮᱞ ᱫᱚ ᱵᱟᱢ ᱵᱩᱡᱷᱟᱹᱣ ᱫᱟᱲᱮᱭᱟᱜᱼᱟ᱾ ᱪᱤᱠᱟᱛᱮ ᱵᱷᱟᱞᱟᱢ ᱵᱩᱡᱷᱟᱹᱣᱟ? ᱟᱢ ᱢᱟ ᱡᱤᱥᱩ ᱢᱟᱹᱥᱤ ᱨᱮ ᱯᱟᱹᱛᱭᱟᱹᱣ ᱜᱮ ᱢᱟ ᱵᱟᱢ ᱯᱟᱹᱛᱭᱟᱹᱣ ᱠᱟᱱ, ᱥᱮ ᱛᱷᱚᱲᱤᱢ ᱵᱩᱡᱷᱟᱹᱣᱟ? ᱵᱟᱢ ᱵᱩᱡᱷᱟᱹᱣ ᱫᱟᱲᱮᱭᱟᱜᱼᱟ, ᱛᱤᱥ ᱠᱷᱟᱡ ᱛᱤᱥ ᱜᱮ ᱵᱟᱢ ᱵᱩᱡᱷᱟᱹᱣ ᱫᱟᱲᱮᱭᱟᱜᱼᱟ᱾ ᱟᱢ ᱡᱩᱫᱤ ᱵᱟᱭᱵᱮᱞ ᱵᱩᱡᱷᱟᱹᱣ ᱥᱟᱱᱟᱭᱮᱫ ᱢᱮᱭᱟ, ᱮᱸᱰᱮᱠᱷᱟᱱ ᱢᱟᱲᱟᱝ ᱨᱮ ᱟᱢ ᱡᱤᱥᱩ ᱢᱟᱹᱥᱤ ᱨᱮ ᱯᱟᱹᱛᱭᱟᱹᱜ ᱢᱮ, ᱛᱚᱵᱮ ᱠᱷᱟᱱ ᱟᱢᱮᱢ ᱵᱩᱡᱷᱟᱹᱣ ᱫᱟᱲᱮᱭᱟᱜᱼᱟ᱾ ᱛᱮᱦᱮᱧ ᱟᱹᱰᱤ ᱜᱟᱱ ᱦᱚᱲ ᱱᱚᱣᱟ ᱠᱚᱠᱚ ᱧᱮᱞ ᱴᱷᱤᱠᱮᱫ ᱠᱟᱱ ᱜᱮᱭᱟ᱾ ᱪᱮᱫᱟᱜ ᱵᱷᱟᱞᱟ ᱵᱟᱠᱚ ᱧᱮᱞ ᱴᱷᱤᱠᱟ? ᱟᱹᱰᱤ ᱜᱟᱱ ᱦᱚᱲ ᱫᱚᱠᱚ ᱧᱮᱞ ᱴᱷᱤᱠᱟ, ᱮᱱᱛᱮᱫ ᱩᱱᱠᱩ ᱫᱚ ᱡᱤᱥᱩ ᱢᱟᱹᱥᱤ ᱨᱮᱠᱚ ᱯᱟᱹᱛᱭᱟᱹᱣ ᱠᱟᱱᱟ ᱵᱟᱝ, ᱟᱨ ᱚᱠᱚᱭ ᱠᱚ ᱯᱟᱹᱛᱭᱟᱹᱣ ᱩᱱᱠᱩ ᱫᱚ ᱵᱟᱭᱵᱮᱞ ᱫᱚᱠᱚ ᱵᱩᱡᱷᱟᱹᱣᱟ, ᱢᱮᱱᱠᱷᱟᱱ ᱟᱢ ᱞᱮᱠᱟᱱ ᱦᱚᱲ ᱫᱚ ᱵᱟᱭᱵᱮᱞ ᱵᱟᱠᱚ ᱵᱩᱡᱷᱟᱹᱣᱟ, ᱟᱨ ᱚᱱᱟᱛᱮ ᱵᱟᱭᱵᱮᱞ ᱫᱚ ᱵᱟᱹᱲᱤᱡ ᱜᱮᱠᱚ ᱢᱮᱛᱟᱜᱼᱟ᱾ ᱫᱷᱚᱨᱚᱢᱮᱢ ᱵᱚᱫᱚᱞ ᱠᱟᱜ ᱛᱷᱚᱨ, ᱫᱷᱚᱨᱚᱢᱮᱢ ᱵᱚᱫᱚᱞ ᱠᱟᱜ ᱠᱷᱟᱡ ᱫᱚ ᱟᱢ ᱫᱚ ᱪᱮᱫ ᱮᱢ ᱪᱤᱠᱟᱹᱭᱟ? ᱚᱠᱚᱭᱴᱟᱜ ᱫᱷᱚᱨᱚᱢᱮ ᱵᱚᱫᱚᱞ ᱠᱟᱫᱮᱭᱟ? ᱢᱤᱫᱴᱮᱡ ᱠᱟᱛᱷᱟ ᱜᱷᱟᱱᱮ ᱜᱷᱟᱱᱮ ᱪᱮᱫ ᱮᱢ ᱢᱮᱱ ᱮᱫᱟ ᱟᱢ? ᱟᱞᱮ ᱫᱷᱚᱨᱚᱢ ᱞᱮ ᱵᱚᱫᱚᱞ ᱠᱟᱜᱼᱟ? ᱥᱮᱫᱟᱭ ᱠᱷᱚᱱᱤᱧ ᱢᱮᱱ ᱟᱹᱜᱩᱣᱟᱢ ᱠᱟᱱ ᱜᱮᱭᱟ, ᱞᱟᱦᱟ ᱛᱮᱦᱚᱸ ᱟᱭᱢᱟ ᱵᱷᱤᱰᱤᱭᱳ ᱨᱮᱧ ᱢᱮᱛᱟ ᱠᱟᱣᱟᱫ ᱢᱮ, ᱡᱤᱥᱩ ᱢᱟᱹᱥᱤ ᱜᱮ ᱤᱥᱥᱚᱨ ᱠᱟᱱᱟ, ᱟᱨ ᱩᱱᱤ ᱤᱥᱥᱚᱨ ᱜᱮ ᱟᱫᱟᱢᱮ ᱵᱮᱱᱟᱣ ᱞᱮᱫᱮᱭᱟ, ᱟᱨ ᱩᱱᱤ ᱠᱷᱚᱱ ᱜᱮ ᱡᱚᱛᱚ ᱦᱚᱲ ᱠᱚ ᱥᱟᱸᱜᱮ ᱠᱟᱱᱟ᱾ ᱟᱨ ᱟᱫᱟᱢ ᱦᱚᱛᱮ ᱛᱮ ᱡᱩᱫᱤ ᱡᱚᱛᱚ ᱦᱚᱲ ᱠᱚ ᱥᱟᱸᱜᱮ ᱠᱟᱱᱟ, ᱟᱨ ᱚᱸᱰᱮ ᱠᱷᱚᱱ ᱜᱮ ᱤᱥᱟᱹᱭ ᱫᱷᱚᱨᱚᱢ ᱮᱦᱚᱵᱚᱜ ᱠᱟᱱᱟ, ᱛᱚ ᱚᱠᱚᱭᱴᱟᱜ ᱫᱷᱚᱨᱚᱢᱮ ᱵᱚᱫᱚᱞ ᱠᱟᱜᱼᱟ ᱭᱟ? ᱟᱨ ᱚᱠᱟ ᱨᱮᱞᱮ ᱵᱚᱫᱚᱞ ᱠᱟᱜᱼᱟ? ᱫᱷᱚᱨᱚᱢ ᱵᱚᱫᱚᱞ ᱵᱚᱫᱚᱞᱮᱢ ᱢᱮᱱ ᱮᱫᱟ, ᱟᱢ ᱥᱟᱹᱵᱩᱛ ᱮᱢ ᱩᱫᱩᱜᱟ, ᱥᱟᱹᱵᱩᱛ, ᱚᱠᱟᱨᱮ ᱟᱞᱮ ᱫᱷᱚᱨᱚᱢ ᱞᱮ ᱵᱚᱫᱚᱞ ᱠᱟᱫᱟ? ᱵᱷᱟᱞᱚᱜ ᱥᱮᱛᱟ ᱡᱟᱦᱟᱸ ᱫᱚ ᱢᱤᱫ ᱠᱚᱪᱟ ᱨᱮ ᱥᱮᱱ ᱠᱟᱛᱮ ᱮᱢ ᱵᱷᱩᱜ ᱮᱫ ᱠᱟᱱᱟ᱾ ᱩᱱᱤ ᱥᱮᱛᱟ ᱫᱚ ᱵᱟᱭ ᱵᱷᱟᱞᱩᱜᱼᱟ ᱭᱟ, ᱵᱩᱡᱷᱟᱹᱣ? ᱩᱱᱤ ᱥᱮᱛᱟ ᱫᱚ ᱵᱟᱭ ᱵᱷᱟᱞᱩᱜᱼᱟ, ᱩᱱᱤ ᱥᱮᱛᱟ ᱫᱚᱭ ᱢᱚᱡᱽ ᱜᱮᱭᱟ ᱟᱨᱮ ᱵᱮᱥ ᱜᱮᱭᱟ᱾ ᱢᱮᱱᱠᱷᱟᱱ ᱩᱱᱤ ᱥᱮᱛᱟ ᱚᱠᱚᱭᱴᱟᱜ ᱮ ᱪᱟᱯᱟᱫ ᱫᱮᱭᱟ, ᱩᱱᱤ ᱜᱮ ᱨᱳᱜᱟ ᱥᱮᱛᱟ ᱦᱚᱲ ᱠᱟᱱᱟᱭ ᱟᱨ ᱵᱷᱟᱞᱩᱜ ᱥᱮᱛᱟ ᱦᱚᱲ ᱠᱟᱱᱟᱭ᱾ ᱮᱱᱛᱮ ᱭᱟ, ᱢᱤᱫᱴᱮᱡ ᱥᱮᱛᱟ ᱟᱢᱮᱢ ᱪᱟᱯᱟᱫᱮ ᱠᱷᱟᱱ, ᱩᱱᱤ ᱫᱚ ᱪᱮᱫ ᱭᱟ, ᱡᱚᱜ ᱟᱢᱟᱭ? ᱵᱟᱭ ᱵᱷᱩᱜ ᱟᱢᱟᱭᱟ? ᱦᱮᱸ? ᱛᱚ ᱩᱱᱤ ᱥᱮᱛᱟᱢ ᱪᱟᱯᱟᱫ ᱫᱮᱭᱟ, ᱠᱟᱡᱮ ᱛᱮᱜᱮ ᱟᱢᱮ ᱵᱷᱩᱜ ᱟᱢᱟ᱾ ᱛᱚ ᱟᱢ ᱞᱮᱠᱟᱱ ᱦᱚᱲ ᱜᱮᱭᱟ ᱩᱱᱟᱹᱜ ᱫᱚᱠᱚ ᱵᱮᱵᱩᱡᱟ ᱡᱮ ᱢᱤᱫᱴᱮᱡ ᱫᱩᱲᱩᱵ ᱛᱷᱤᱨ ᱟᱠᱟᱱ ᱥᱮᱛᱟ ᱟᱢᱮᱢ ᱵᱩᱥᱠᱩᱭᱮᱭᱟ, ᱛᱚ ᱩᱱᱤ ᱫᱚ ᱠᱟᱡᱮ ᱛᱮᱜᱮ ᱵᱷᱩᱜ ᱟᱢᱟ᱾ ᱟᱵᱚ ᱢᱟᱵᱚᱱ ᱵᱟᱰᱟᱭ ᱜᱮᱭᱟ ᱡᱮ ᱪᱮᱫ ᱮᱢ ᱵᱟᱰᱟᱭᱟ ᱟᱢ ᱫᱚ? ᱪᱮᱫ ᱮᱢ ᱵᱟᱰᱟᱭᱟ? ᱩᱱᱟᱹᱜ ᱜᱮ ᱡᱩᱫᱤᱢ ᱵᱟᱰᱟᱭ ᱠᱮᱭᱟ, ᱮᱸᱰᱮᱠᱷᱟᱱ ᱵᱮᱵᱩᱡᱽ ᱞᱮᱠᱟ ᱫᱚ ᱱᱚᱝᱠᱟ ᱫᱚ ᱵᱟᱢ ᱵᱟᱠᱛᱟᱱ ᱠᱚᱜᱼᱟ ᱭᱟ, ᱵᱩᱡᱷᱟᱹᱣ? ᱠᱷᱨᱤᱥᱴᱟᱱ ᱫᱷᱚᱨᱢᱚ ᱫᱚ ᱦᱚᱲ ᱥᱮ ᱟᱹᱫᱤᱵᱟᱹᱥᱤ ᱠᱚᱣᱟᱜ ᱜᱮ ᱵᱟᱝ ᱠᱟᱱᱟ᱾ ᱟᱢ ᱡᱮᱢ ᱢᱮᱱᱮᱫ ᱠᱟᱱ ᱠᱷᱨᱤᱥᱴᱟᱱ ᱫᱷᱚᱨᱢᱚ ᱫᱚ ᱟᱹᱫᱤᱵᱟᱹᱥᱤ ᱥᱮ ᱥᱟᱱᱛᱟᱞ ᱠᱚᱣᱟᱜ ᱫᱚ ᱵᱟᱝ ᱠᱟᱱᱟ, ᱱᱚᱣᱟ ᱫᱚ ᱟᱢ ᱫᱚ ᱚᱠᱟᱨᱮᱢ ᱵᱟᱰᱟᱭ ᱠᱮᱫᱟ ᱭᱟ? ᱵᱟᱭᱵᱮᱞ ᱨᱮ ᱛᱤᱱᱟᱹᱜ ᱦᱟᱹᱴᱤᱧ ᱨᱮ ᱛᱤᱱᱟᱹᱜ ᱠᱟᱹᱞᱤ ᱨᱮ ᱚᱞ ᱢᱮᱱᱟᱜ ᱭᱟ ᱡᱮ ᱠᱷᱨᱤᱥᱴᱟᱱ ᱫᱷᱚᱨᱚᱢ ᱫᱚ ᱥᱟᱱᱛᱟᱞ ᱠᱚᱣᱟᱜ ᱥᱮ ᱟᱹᱫᱤᱵᱟᱹᱥᱤ ᱠᱚᱣᱟᱜ ᱫᱚ ᱵᱟᱝ ᱠᱟᱱᱟ? ᱟᱢ ᱡᱮ ᱱᱚᱜᱼᱚᱭ ᱮᱢ ᱢᱮᱱᱮᱫ ᱠᱟᱱ ᱤᱥᱟᱹᱭ ᱫᱷᱚᱨᱚᱢ ᱥᱟᱱᱛᱟᱞ ᱠᱚᱣᱟᱜ ᱵᱟᱝ ᱠᱟᱱᱟ, ᱱᱚᱣᱟ ᱨᱮᱭᱟᱜ ᱟᱢ ᱥᱟᱹᱵᱩᱛ ᱮᱢ ᱩᱫᱩᱜ ᱟᱹᱧᱟᱹ ᱭᱟ᱾ ᱥᱟᱹᱵᱩᱛ ᱮᱢ ᱩᱫᱩᱜ ᱟᱹᱧᱟᱹ, ᱤᱧ ᱢᱮᱛᱟᱢ ᱠᱟᱱᱟ, ᱵᱷᱟᱞᱩᱜ ᱥᱮᱛᱟ ᱞᱮᱠᱟ ᱪᱚᱴ ᱛᱮ ᱪᱟᱦᱟᱵ ᱠᱟᱛᱮ ᱫᱚ ᱟᱞᱚᱢ ᱵᱷᱩᱜᱟᱹᱭᱟ᱾ ᱤᱧ ᱢᱮᱛᱟᱢ ᱠᱟᱱᱟ, ᱥᱟᱹᱵᱩᱛ ᱮᱢ ᱮᱢᱚᱜᱼᱟ ᱚᱱᱟ ᱨᱮᱭᱟᱜ᱾ ᱟᱨ ᱤᱧ ᱡᱩᱫᱤ ᱥᱟᱹᱵᱩᱛ ᱤᱧ ᱮᱢᱟᱜ ᱢᱮᱭᱟ ᱡᱮ ᱥᱟᱱᱛᱟᱞ ᱠᱚᱣᱟᱜ ᱠᱟᱱᱟ ᱠᱷᱨᱤᱥᱴᱟᱱ ᱫᱷᱚᱨᱚᱢ, ᱮᱸᱰᱮᱠᱷᱟᱱ ᱭᱟ ᱪᱮᱫ ᱟᱢ ᱥᱟᱨᱱᱟ ᱫᱷᱚᱨᱚᱢ ᱵᱟᱹᱜᱤ ᱠᱟᱛᱮᱢ ᱤᱥᱟᱹᱭᱚᱜᱼᱟ? ᱢᱟ ᱞᱟᱹᱭ ᱢᱮᱭᱟ᱾ ᱤᱥᱚᱨ ᱜᱮ ᱥᱮ ᱡᱤᱥᱩ ᱜᱮ ᱫᱷᱟᱹᱨᱛᱤ ᱥᱤᱨᱡᱟᱹᱣ ᱠᱟᱜ ᱠᱷᱟᱡ? ᱦᱮᱸ ᱭᱟ ᱦᱮᱸ, ᱡᱤᱥᱩ ᱜᱮ, ᱤᱥᱚᱨ ᱜᱮ, ᱩᱱᱤ ᱜᱮ ᱫᱷᱟᱹᱨᱛᱤ, ᱥᱮᱨᱢᱟ ᱟᱨ ᱥᱟᱱᱟᱢᱟᱜ ᱮ ᱥᱤᱨᱡᱟᱹᱣ ᱠᱟᱫᱟ᱾ ᱮᱭᱟ, ᱢᱮᱫ ᱛᱟᱦᱮᱱ ᱛᱩᱞᱩᱡ ᱫᱚ ᱟᱢ ᱫᱚᱢ ᱪᱤᱠᱟᱣ ᱠᱟᱱᱟ ᱭᱟ? ᱠᱟᱬᱟᱣ ᱠᱟᱱᱟᱢ ᱥᱮᱢ ᱪᱤᱠᱟᱣ ᱠᱟᱱᱟ? ᱱᱚᱣᱟ ᱥᱤᱨᱡᱚᱱ ᱫᱚ ᱵᱟᱢ ᱧᱮᱞ ᱫᱟᱲᱮᱜ ᱠᱟᱱᱟ ᱡᱮ ᱚᱠᱚᱭ ᱥᱤᱨᱡᱟᱹᱣ ᱠᱟᱜᱼᱟ? ᱩᱱᱤ ᱤᱥᱚᱨ ᱜᱮ, ᱵᱩᱡᱷᱟᱹᱣ? ᱩᱱᱤ ᱤᱥᱚᱨ ᱡᱤᱥᱩ ᱢᱟᱹᱥᱤ, ᱩᱱᱤ ᱜᱮ ᱥᱤᱨᱡᱟᱹᱣ ᱠᱟᱜᱼᱟ ᱱᱚᱣᱟ ᱧᱮᱞᱚᱜ ᱠᱟᱱ ᱟᱨ ᱵᱤᱱ ᱧᱮᱞᱚᱜ ᱠᱟᱱ ᱥᱟᱱᱟᱢᱟᱜ ᱩᱱᱤ ᱜᱮ ᱥᱤᱨᱡᱟᱹᱣ ᱠᱟᱫᱟ᱾ ᱢᱩᱥᱞᱟᱹ ᱫᱷᱚᱨᱢᱚ ᱨᱮᱱ ᱡᱩᱫᱤ ᱩᱱᱠᱩ ᱵᱚᱱ ᱠᱩᱞᱤ ᱠᱮᱠᱚ ᱠᱷᱟᱡ, ᱩᱱᱠᱩ ᱪᱮᱫ ᱠᱚ ᱢᱮᱱᱟ? ᱟᱞᱞᱟᱦ ᱟᱠᱵᱟᱨ ᱜᱮ ᱱᱚᱣᱟ ᱫᱷᱟᱹᱨᱛᱤ ᱫᱚᱭ ᱥᱤᱨᱡᱟᱹᱣ ᱠᱟᱜᱼᱟ᱾ ᱤᱧ ᱫᱚᱭᱟ ᱩᱱᱟᱹᱜ ᱵᱮᱵᱩᱡᱽ ᱫᱚᱧ ᱵᱟᱝ ᱠᱟᱱᱟ, ᱵᱩᱡᱷᱟᱹᱣ᱾ ᱩᱱᱟᱹᱜ ᱵᱚᱠᱟ ᱦᱚᱲ ᱫᱚᱧ ᱵᱟᱝ ᱠᱟᱱᱟ ᱡᱮ ᱢᱩᱥᱞᱟᱹ ᱫᱷᱚᱨᱚᱢ ᱦᱚᱲ ᱴᱷᱮᱡ ᱤᱧ ᱪᱟᱞᱟᱜᱼᱟ ᱥᱮ ᱦᱤᱱᱫᱩ ᱫᱷᱚᱨᱚᱢ ᱦᱚᱲ ᱴᱷᱮᱡ ᱤᱧ ᱪᱟᱞᱟᱜᱼᱟ ᱟᱨᱤᱧ ᱠᱩᱞᱤ ᱠᱚᱣᱟ ᱡᱮ ᱚᱠᱚᱭᱮ ᱥᱤᱨᱡᱟᱹᱣ ᱠᱟᱜ ᱠᱚᱣᱟ, ᱚᱠᱚᱭᱮ ᱵᱮᱱᱟᱣ ᱠᱟᱜ ᱠᱚᱣᱟ᱾ ᱟᱫᱚ ᱩᱱᱠᱩ ᱴᱷᱮᱡ ᱤᱧ ᱠᱩᱞᱤ ᱡᱚᱝᱟᱜᱼᱟ᱾ ᱤᱱᱟᱹᱜ ᱜᱮ ᱵᱚᱞᱮ ᱵᱮᱵᱩᱡᱽ ᱮᱢ ᱧᱟᱢ ᱠᱟᱫᱤᱧᱟ? ᱟᱨᱭᱟ ᱩᱱᱠᱩ ᱠᱚ ᱞᱟᱹᱭᱟᱹᱧ ᱨᱮᱦᱚᱸ, ᱵᱩᱡᱷᱟᱹᱣ, ᱩᱱᱠᱩᱣᱟᱜ ᱠᱟᱛᱷᱟ ᱞᱮᱠᱟ ᱡᱮ ᱤᱧ ᱯᱟᱹᱛᱭᱟᱹᱜᱼᱟ ᱥᱮᱧ ᱟᱸᱡᱚᱢ ᱛᱟᱠᱚᱣᱟ ᱟᱨᱤᱧ ᱵᱷᱚᱨᱥᱟᱜᱼᱟ ᱡᱮ ᱵᱟᱝᱢᱟ ᱵᱚᱞᱮ ᱡᱮ ᱩᱱᱤ ᱜᱮ ᱤᱥᱥᱚᱨ ᱠᱟᱱᱟ, ᱩᱱᱤ ᱜᱮ ᱥᱟᱱᱟᱢᱤᱡ ᱠᱟᱱᱟ, ᱩᱱᱟᱹᱜ ᱵᱚᱠᱟ ᱫᱚᱧ ᱵᱟᱝ ᱠᱟᱱᱟ᱾ ᱥᱟᱱᱛᱟᱲ ᱥᱟᱱᱛᱟᱲ ᱵᱷᱤᱛᱨᱤ ᱨᱮᱦᱚᱸ ᱵᱟᱯᱞᱟ ᱵᱟᱝ ᱦᱩᱭᱩᱜ ᱠᱟᱱᱟ, ᱠᱟᱨᱚᱱ ᱟᱯᱮ ᱠᱷᱨᱤᱥᱴᱟᱱ ᱥᱟᱱᱛᱟᱲ ᱠᱟᱱᱟ ᱯᱮ, ᱟᱞᱮ ᱡᱟᱦᱮᱨ ᱵᱚᱸᱜᱟ ᱥᱟᱱᱛᱟᱲ ᱠᱟᱱᱟᱞᱮ᱾ ᱮᱭᱟ, ᱟᱫᱚ ᱚᱱᱟ ᱢᱟᱢ ᱵᱟᱰᱟᱭᱮᱫ ᱠᱟᱱ ᱜᱮᱭᱟ, ᱟᱯᱮ ᱫᱚ ᱥᱟᱨᱱᱟ ᱫᱷᱚᱨᱚᱢ ᱥᱟᱱᱛᱟᱞ ᱟᱨ ᱟᱞᱮ ᱫᱚ ᱤᱥᱟᱹᱭ ᱫᱷᱚᱨᱚᱢ ᱥᱟᱱᱛᱟᱞ᱾ ᱟᱫᱚ ᱪᱤᱠᱟᱛᱮ ᱟᱫᱚ ᱢᱤᱫᱚᱜ ᱮᱭᱟ? ᱱᱚᱸᱰᱮ ᱢᱟ ᱡᱩᱫᱟᱹ ᱜᱮ ᱟᱸᱡᱚᱢᱚᱜ ᱠᱟᱱ ᱟᱨ ᱵᱷᱮᱜᱟᱨ ᱜᱮᱭᱟ᱾ ᱟᱫᱚ ᱡᱚᱛᱚᱣᱟᱜ ᱜᱮᱢ ᱵᱟᱰᱟᱭ ᱜᱮᱭᱟ, ᱟᱫᱚ ᱪᱤᱠᱟᱛᱮ ᱛᱚᱵᱮ ᱢᱮᱱ ᱮᱫᱟ ᱡᱮ ᱤᱥᱟᱹᱭ ᱦᱚᱲ ᱫᱚ ᱟᱯᱮ ᱨᱮᱱ ᱦᱚᱲ ᱵᱟᱠᱚ ᱵᱟᱯᱞᱟᱭᱮᱫ ᱠᱚᱣᱟ ᱥᱮ ᱵᱟᱠᱚ ᱟᱹᱜᱩᱭᱮᱫ ᱠᱚᱣᱟ? ᱟᱢ ᱱᱤᱡᱮ ᱜᱮ ᱢᱟᱢ ᱵᱩᱡᱷᱟᱹᱣᱮᱫ ᱠᱟᱱ ᱛᱤᱱᱟᱹᱜ ᱵᱷᱮᱜᱟᱨ ᱢᱮᱱᱟᱜᱼᱟ ᱢᱮᱱᱛᱮ᱾ ᱪᱮᱫ ᱞᱮᱠᱟ ᱥᱤᱧ ᱟᱨ ᱧᱤᱫᱟᱹᱢ ᱧᱮᱞ ᱮᱫᱟ, ᱚᱱᱠᱟ ᱜᱮ ᱵᱷᱮᱜᱟᱨ ᱢᱮᱱᱟᱜᱼᱟ, ᱵᱩᱡᱷᱟᱹᱣ, ᱵᱷᱮᱜᱟᱨ ᱢᱮᱱᱟᱜᱼᱟ, ᱵᱷᱮᱜᱟᱨ᱾ ᱟᱨ ᱱᱚᱣᱟ ᱫᱚ ᱵᱮᱥᱛᱮ ᱵᱟᱰᱟᱭ ᱠᱟᱜ ᱢᱮ᱾ ᱟᱵᱚ ᱜᱷᱟᱨᱚᱸᱡᱽ ᱨᱮ ᱡᱚᱢ ᱛᱟᱦᱮᱱ ᱛᱩᱞᱩᱡ ᱡᱮ ᱮᱴᱟᱜ ᱦᱚᱲ ᱴᱷᱮᱡ ᱡᱚᱡᱚᱢᱮ ᱪᱟᱞᱟᱜ, ᱩᱱᱤ ᱦᱚᱲ ᱫᱚ ᱪᱮᱫ ᱮᱢ ᱢᱮᱛᱟᱭᱟ ᱟᱢ? ᱟᱫᱚᱢ ᱧᱮᱞᱮ ᱠᱟᱱᱟ, ᱩᱱᱤ ᱦᱚᱲ ᱢᱤᱫ ᱦᱚᱲᱟᱜ ᱚᱲᱟᱜ ᱨᱮ ᱡᱚᱢ ᱵᱟᱹᱱᱩᱜ ᱛᱟᱭᱟ, ᱨᱮᱸᱜᱮᱡ ᱜᱮᱭᱟᱭ, ᱱᱟᱪᱟᱨ ᱜᱮᱭᱟᱭ, ᱟᱨ ᱪᱮᱫ ᱞᱮᱠᱟᱛᱮ ᱫᱤᱱᱮ ᱠᱷᱮᱢᱟᱣᱟ, ᱧᱩ ᱡᱚᱢᱟᱜ ᱪᱮᱫ ᱜᱮ ᱵᱟᱹᱱᱩᱜ ᱛᱟᱭᱟ, ᱟᱨ ᱟᱢ ᱫᱚ ᱩᱱᱤ ᱫᱚ ᱪᱟᱦᱟᱵ ᱠᱟᱛᱮ ᱮᱢ ᱠᱚᱭᱚᱜ ᱟᱠᱟᱫᱮᱭᱟ᱾ ᱟᱢᱟᱜ ᱚᱲᱟᱜ ᱨᱮ ᱟᱪᱮᱞ ᱯᱟᱪᱮᱞ ᱫᱷᱚᱱ ᱢᱮᱱᱟᱜ ᱛᱟᱢᱟ, ᱡᱚᱢ ᱧᱩ ᱢᱮᱱᱟᱜ ᱛᱟᱢᱟ, ᱮᱱᱛᱮ ᱨᱮᱦᱚᱸ ᱩᱱᱤ ᱢᱟ ᱵᱟᱢ ᱤᱫᱤᱣᱟᱭ ᱠᱟᱱ ᱫᱚᱭᱟ᱾ ᱪᱮᱫᱟᱜ? ᱩᱱᱤ ᱤᱫᱤᱣᱟᱭ ᱢᱮᱭᱟ, ᱩᱱᱤ ᱤᱫᱤᱭᱟᱭ ᱢᱮ᱾ ᱛᱤᱱᱟᱹᱜ ᱡᱚᱢ ᱧᱩ ᱢᱮᱱᱟᱜ ᱛᱟᱢᱟ, ᱩᱱᱤ ᱤᱫᱤᱭᱟᱭ ᱢᱮ᱾ ᱟᱢ ᱛᱷᱚᱨ ᱵᱟᱢ ᱤᱫᱤᱭᱟᱭ ᱠᱟᱱᱟ᱾ ᱟᱨ ᱩᱱᱤ ᱦᱚᱲ ᱜᱮ ᱟᱡ ᱡᱟᱹᱨᱩᱲ ᱞᱮᱠᱟᱛᱮ ᱚᱠᱟᱨᱮ ᱡᱚᱢᱮ ᱧᱟᱢᱟ, ᱚᱸᱰᱮᱭ ᱪᱟᱞᱟᱜ ᱠᱟᱱ ᱠᱷᱟᱱ, ᱟᱫᱚ ᱟᱢᱟᱜ ᱫᱚ ᱢᱮᱫ ᱡᱩᱞᱩᱜ ᱠᱟᱱ ᱛᱟᱢᱟᱭᱟ᱾ ᱵᱟᱝ, ᱮᱢ ᱢᱟ ᱵᱟᱢ ᱫᱟᱲᱮᱜ, ᱢᱮᱱᱠᱷᱟᱱ ᱩᱱᱤ ᱟᱡᱛᱮ ᱡᱩᱲᱟᱹᱣ ᱡᱚᱝᱟᱜ ᱠᱟᱱᱟ, ᱟᱨ ᱚᱱᱟ ᱞᱟᱹᱜᱤᱫ ᱛᱮᱦᱚᱸ ᱟᱢᱟᱜ ᱫᱚ ᱢᱮᱫ ᱡᱩᱞᱩᱜ ᱠᱟᱱ ᱛᱟᱢᱟ ᱟᱨ ᱦᱤᱥᱠᱟᱹ ᱡᱟᱱᱟᱢᱟᱢ ᱠᱟᱱᱟ᱾ ᱪᱮᱫᱟᱜ? ᱟᱢᱟᱜ ᱢᱮᱱ ᱨᱮᱫᱚ ᱡᱮ ᱩᱱᱤ ᱫᱚ ᱨᱮᱸᱜᱮᱡ ᱛᱮ ᱜᱚᱡ ᱦᱚᱪᱚᱱᱟᱜ ᱜᱮ, ᱟᱨ ᱱᱚᱣᱟ ᱜᱮ ᱛᱚᱨ ᱢᱚᱛᱞᱚᱵ ᱛᱟᱢ ᱫᱚ᱾ ᱟᱢ ᱧᱮᱞ ᱢᱮ, ᱱᱤᱛ ᱠᱷᱨᱤᱥᱴᱟᱱ ᱫᱷᱚᱨᱢᱚᱢ ᱪᱟᱞᱟᱣ ᱠᱟᱱᱟ᱾ ᱦᱮᱸᱭᱟ, ᱟᱫᱚ ᱤᱧ ᱠᱷᱨᱤᱥᱴᱟᱱ ᱫᱷᱚᱨᱢᱚ ᱨᱤᱧ ᱪᱟᱞᱟᱣ ᱠᱟᱱᱟ, ᱟᱫᱚ ᱪᱤᱠᱟᱭᱱᱟᱭᱟ? ᱤᱧ ᱡᱮ ᱠᱷᱨᱤᱥᱴᱟᱱ ᱫᱷᱚᱨᱢᱚ ᱨᱤᱧ ᱪᱟᱞᱟᱣ ᱠᱟᱱ, ᱚᱱᱟᱛᱮ ᱟᱢ ᱫᱚ ᱞᱟᱡ ᱦᱟᱹᱥᱩᱭᱮᱫ ᱢᱮᱭᱟ ᱥᱮ ᱵᱚᱦᱚᱜ ᱦᱟᱹᱥᱩᱭᱮᱫ ᱢᱮᱭᱟ ᱥᱮ ᱚᱠᱟ ᱴᱷᱮᱡ ᱵᱟᱵᱟᱛᱮᱫ ᱢᱮᱭᱟ ᱟᱢ ᱫᱚᱭᱟ? ᱧᱩᱛᱩᱢ ᱠᱚ ᱫᱚᱦᱚ ᱟᱠᱟᱫ ᱛᱟᱢᱟ ᱡᱮ ᱞᱚᱝᱯᱮᱱ ᱚᱨ ᱛᱩᱫ ᱦᱮᱢᱵᱨᱚᱢ᱾ ᱤᱧᱟᱹᱜ ᱧᱩᱛᱩᱢ ᱪᱮᱫ ᱮᱢ ᱢᱮᱱ ᱮᱫᱟ? ᱞᱚᱝᱯᱮᱱ ᱛᱩᱫ ᱦᱮᱢᱵᱨᱚᱢ᱾ ᱟᱫᱚᱭᱟ, ᱤᱧᱟᱹᱜ ᱧᱩᱛᱩᱢ ᱵᱟᱢ ᱵᱟᱰᱟᱭ, ᱱᱚᱝᱠᱟ ᱢᱮᱱᱮᱫ ᱠᱟᱱ᱾ ᱟᱫᱚ ᱱᱚᱣᱟ ᱛᱮᱜᱮ ᱵᱩᱡᱷᱟᱹᱜ ᱠᱟᱱᱟ ᱡᱮ ᱟᱢ ᱞᱮᱠᱟᱱ ᱞᱮᱞᱦᱟ ᱟᱨ ᱵᱮᱵᱩᱡᱽ ᱟᱨ ᱩᱨᱞᱩ ᱦᱚᱲ ᱫᱚ ᱱᱚᱣᱟ ᱫᱷᱟᱹᱨᱛᱤ ᱨᱮ ᱵᱟᱹᱱᱩᱜ ᱠᱚᱣᱟ᱾ ᱤᱱᱟᱹᱜ ᱜᱮ ᱡᱩᱫᱤ ᱵᱟᱢ ᱵᱟᱰᱟᱭᱟ, ᱟᱫᱚ ᱠᱩᱞᱤ ᱵᱩᱡᱷᱟᱹᱣ ᱡᱚᱝᱟᱜ ᱢᱮᱭᱟ, ᱤᱧ ᱴᱷᱮᱱ ᱠᱩᱞᱤ ᱵᱩᱡᱷᱟᱹᱣ ᱡᱚᱝᱟᱜ ᱢᱮ ᱡᱮ ᱟᱢᱟᱜ ᱧᱩᱛᱩᱢ ᱫᱚ ᱪᱮᱫ ᱠᱟᱱᱟ᱾ ᱟᱫᱚ ᱤᱱᱟᱹ ᱠᱟᱛᱮ ᱤᱧᱟᱜ ᱧᱩᱛᱩᱢᱮᱢ ᱧᱩᱢ ᱛᱤᱧᱟ᱾ ᱟᱨᱮᱢ ᱵᱟᱰᱟᱭ ᱜᱮᱭᱟ, ᱤᱥᱟᱹᱭ ᱦᱚᱲᱟᱜ ᱢᱤᱢᱤᱫ ᱜᱚᱴᱮᱡ ᱧᱩᱛᱩᱢ ᱨᱮᱭᱟᱜ ᱢᱟᱱᱮ ᱛᱟᱦᱮᱱᱟ, ᱵᱩᱡᱷᱟᱹᱣ? ᱟᱢ ᱞᱮᱠᱟ ᱫᱚ ᱩᱱᱟᱹᱜ ᱵᱮᱵᱩᱡᱽ ᱦᱚᱲ ᱫᱚᱠᱚ ᱵᱟᱝ ᱠᱟᱱᱟ ᱭᱟ ᱤᱥᱟᱹᱭ ᱦᱚᱲ ᱫᱚ᱾ ᱟᱜᱟᱞ ᱜᱚᱸᱰᱟ ᱞᱟᱦᱟ ᱛᱟᱭᱚᱢ ᱪᱮᱛᱟᱱ ᱞᱟᱛᱟᱨ ᱩᱱᱠᱩ ᱠᱚ ᱜᱩᱱᱟᱹᱱᱚᱜᱼᱟ᱾ ᱤᱱᱟᱹ ᱠᱟᱛᱮ ᱢᱤᱢᱤᱫ ᱦᱚᱲᱟᱜ ᱩᱱᱠᱩ ᱧᱩᱛᱩᱢ ᱠᱚ ᱫᱚᱦᱚᱭ ᱛᱟᱠᱚᱣᱟ᱾ ᱟᱨ ᱚᱱᱟ ᱧᱩᱛᱩᱢ ᱨᱮ ᱤᱥᱥᱚᱨ ᱫᱚ ᱥᱮ ᱤᱥᱥᱚᱨᱟᱜ ᱜᱩᱱ ᱫᱚ ᱛᱟᱦᱮᱱ ᱛᱮᱦᱚᱸ ᱛᱟᱦᱮᱱ ᱜᱮᱭᱟ᱾ ᱢᱮᱱᱠᱷᱟᱱ ᱟᱢ ᱞᱮᱠᱟᱱ ᱦᱚᱲ ᱫᱚ ᱪᱮᱫ ᱠᱚ ᱵᱟᱰᱟᱭᱮᱭᱟ? ᱟᱢ ᱢᱟ ᱵᱮᱵᱩᱡᱽ ᱛᱮᱢᱟᱢ ᱯᱮᱨᱮᱡ ᱟᱠᱟᱱ, ᱟᱨ ᱚᱱᱟᱛᱮ ᱤᱧᱟᱜ ᱧᱩᱛᱩᱢ ᱦᱚᱸ ᱪᱮᱫ ᱮᱢ ᱢᱮᱱᱫᱟ? ᱞᱚᱝᱯᱮᱱ ᱛᱩᱫ ᱦᱮᱢᱵᱨᱚᱢ᱾ ᱟᱫᱚ ᱤᱧ ᱞᱟᱹᱭᱟᱢ ᱠᱟᱱᱟ ᱭᱟ, ᱤᱧᱟᱜ ᱧᱩᱛᱩᱢ ᱨᱮᱭᱟᱜ ᱢᱟᱱᱮ ᱫᱚ ᱪᱮᱫ ᱠᱟᱱᱟ? ᱟᱸᱡᱚᱢ ᱠᱟᱜ ᱢᱮ᱾ ᱤᱞᱩ, ᱤᱞᱩ ᱨᱮᱭᱟᱜ ᱢᱟᱱᱮ ᱫᱚ ᱦᱩᱭᱩᱜ ᱠᱟᱱᱟ ᱫᱟᱭᱟᱛᱮ ᱯᱮᱨᱮᱡ᱾ ᱟᱨ ᱯᱮᱱ, ᱯᱮᱱ ᱨᱮᱭᱟᱜ ᱢᱟᱱᱮ ᱫᱚ ᱦᱩᱭᱩᱜ ᱠᱟᱱᱟ ᱢᱮᱫᱦᱟ, ᱫᱟᱭᱟᱛᱮ ᱯᱮᱨᱮᱡ ᱢᱮᱫᱦᱟ᱾ ᱟᱨ ᱱᱚᱣᱟ ᱜᱩᱱ ᱫᱚ ᱚᱠᱚᱭ ᱴᱷᱮᱱ ᱢᱮᱱᱟᱜᱼᱟ? ᱡᱤᱥᱩ ᱢᱟᱹᱥᱤ ᱴᱷᱮᱱ ᱢᱮᱱᱟᱜᱼᱟ᱾ ᱵᱩᱡᱷᱟᱹᱣ? ᱱᱚᱣᱟ ᱜᱩᱱ ᱫᱚ ᱡᱤᱥᱩ ᱢᱟᱹᱥᱤ ᱴᱷᱮᱱ ᱢᱮᱱᱟᱜᱼᱟ, ᱟᱨ ᱩᱱᱤ ᱜᱮ ᱫᱟᱭᱟᱛᱮ ᱯᱮᱨᱮᱡ ᱫᱚ ᱢᱮᱱᱟᱭᱟ᱾ ᱮᱱᱛᱮᱫ ᱩᱱᱤ ᱫᱚ ᱱᱚᱣᱟ ᱫᱷᱟᱹᱨᱛᱤ ᱨᱮ ᱠᱟᱹᱭ ᱦᱚᱲ ᱠᱚ ᱞᱟᱹᱜᱤᱫ ᱟᱡ ᱛᱮᱫ ᱜᱮ ᱱᱤᱡᱮᱭ ᱮᱢ ᱮᱱᱟ᱾ ᱢᱮᱱᱠᱷᱟᱱ ᱟᱢ ᱞᱮᱠᱟᱱ ᱵᱮᱵᱩᱡᱽ ᱦᱚᱲ ᱫᱚ ᱪᱮᱫ ᱠᱚ ᱵᱩᱡᱷᱟᱹᱣᱭᱟ ᱱᱚᱣᱟ ᱫᱚ? ᱟᱢᱟᱜ ᱧᱩᱛᱩᱢ ᱦᱚᱸ, ᱟᱢᱟᱜ ᱧᱩᱛᱩᱢ ᱧᱩᱢ ᱛᱟᱢ, ᱛᱤᱱ ᱡᱚᱠᱷᱚᱡ ᱵᱷᱤᱰᱤᱭᱳ ᱤᱱᱴᱨᱳᱢ ᱞᱟᱜᱟᱣ ᱫᱟ, ᱩᱱ ᱡᱚᱠᱷᱚᱡ ᱦᱚᱸ ᱟᱢᱟᱜ ᱧᱩᱛᱩᱢ ᱧᱩᱢ ᱢᱮ᱾ ᱪᱮᱫᱟᱜ ᱵᱟᱢ ᱧᱩᱢ ᱫᱟᱭᱟ? ᱢᱟᱲᱟᱝ ᱨᱮ ᱟᱢᱟᱜ ᱧᱩᱛᱩᱢ ᱛᱷᱚᱨᱮᱢ ᱞᱟᱹᱭᱟ ᱡᱮ ᱪᱮᱫ ᱠᱟᱱ ᱛᱟᱢᱟ ᱧᱩᱛᱩᱢ᱾ ᱮᱱᱛᱮ ᱟᱢᱟᱜ ᱧᱩᱛᱩᱢᱮᱢ ᱞᱟᱹᱭᱟ ᱪᱮᱫᱟᱜ? ᱟᱢᱟᱜ ᱫᱷᱚᱨᱚᱢ ᱥᱟᱶ ᱛᱚ ᱟᱢᱟᱜ ᱧᱩᱛᱩᱢ ᱫᱚ ᱵᱟᱝ ᱡᱩᱨᱤᱜᱼᱟ᱾ ᱮᱱᱛᱮ ᱫᱷᱚᱨᱚᱢ ᱢᱟᱢ ᱞᱟᱹᱭᱮᱫ ᱠᱟᱱ ᱥᱟᱨᱱᱟ, ᱟᱨ ᱢᱮᱱᱠᱷᱟᱱ ᱟᱢᱟᱜ ᱧᱩᱛᱩᱢ ᱫᱚ ᱪᱮᱫ? ᱦᱤᱱᱫᱩ ᱵᱮᱠᱜᱨᱟᱣᱩᱱᱰ ᱠᱷᱚᱱ ᱢᱮᱱᱟᱜ ᱛᱟᱢᱟ, ᱥᱮ ᱪᱮᱫ ᱞᱮᱠᱟᱭᱟ? ᱴᱷᱤᱠ ᱜᱤᱧ ᱢᱮᱱᱫᱟ ᱛᱚ? ᱟᱫᱚ ᱟᱢᱟᱜ ᱧᱩᱛᱩᱢ ᱫᱚ ᱪᱮᱫ ᱠᱟᱱᱟ? ᱤᱧ ᱞᱟᱹᱭᱟ ᱥᱮ ᱪᱮᱫ? ᱟᱨ ᱵᱤᱥᱱᱩ, ᱵᱤᱥᱱᱩ ᱫᱚ ᱚᱠᱚᱭᱟᱜ ᱧᱩᱛᱩᱢ ᱠᱟᱱᱟ ᱭᱟ? ᱚᱠᱟ ᱫᱷᱚᱨᱚᱢ ᱨᱮᱱ ᱦᱚᱲᱟᱜ ᱧᱩᱛᱩᱢ ᱠᱟᱱᱟ ᱭᱟ? ᱚᱠᱟ ᱫᱷᱚᱨᱚᱢ ᱨᱮᱱ ᱵᱚᱸᱜᱟᱣᱟᱜ ᱧᱩᱛᱩᱢ ᱠᱟᱱᱟ ᱭᱟ? ᱟᱢᱮᱢ ᱵᱟᱰᱟᱭ ᱜᱮᱭᱟ ᱡᱮ ᱚᱱᱟ ᱫᱚ ᱦᱤᱱᱫᱩ ᱫᱷᱚᱨᱚᱢ ᱨᱮᱱ ᱵᱚᱸᱜᱟᱣᱟᱜ ᱧᱩᱛᱩᱢ ᱠᱟᱱᱟ᱾ ᱟᱫᱚ ᱵᱩᱡᱷᱟᱹᱣ ᱢᱮᱭᱟ, ᱟᱢᱟᱜ ᱧᱩᱛᱩᱢ ᱜᱮᱢᱟ ᱦᱤᱱᱫᱩ ᱫᱷᱚᱨᱚᱢ ᱨᱮᱭᱟᱜ, ᱟᱨ ᱟᱢ ᱫᱚ ᱥᱟᱨᱱᱟ ᱫᱷᱚᱨᱚᱢ ᱨᱮᱱ ᱦᱚᱲ ᱠᱟᱱᱟᱢ᱾ ᱟᱢᱟᱜ ᱜᱮᱢᱟ ᱴᱷᱤᱠ ᱴᱷᱤᱠᱟᱹᱱ ᱵᱟᱹᱱᱩᱜ ᱭᱟ᱾ ᱫᱷᱚᱨᱚᱢ ᱮᱢ ᱢᱟᱱᱟᱣ ᱫᱟ ᱢᱤᱫᱴᱮᱡ, ᱟᱨ ᱧᱩᱛᱩᱢ ᱢᱮᱱᱟᱜ ᱛᱟᱢᱟ ᱮᱴᱟᱜ ᱫᱷᱚᱨᱚᱢ ᱨᱮᱭᱟᱜ᱾ ᱟᱫᱚ ᱚᱱᱟᱛᱮ ᱢᱟᱲᱟᱝ ᱟᱢᱟᱜ ᱧᱩᱛᱩᱢ ᱡᱩᱛ ᱛᱟᱢ, ᱟᱢᱟᱜ ᱫᱷᱚᱨᱚᱢ ᱡᱩᱛ ᱛᱟᱢ, ᱟᱫᱚ ᱮᱴᱟᱜ ᱦᱚᱲᱟᱜ ᱧᱩᱛᱩᱢᱮᱢ ᱧᱩᱢ ᱛᱟᱠᱚᱣᱟ ᱥᱮ ᱮᱴᱟᱜ ᱦᱚᱲ ᱥᱮᱡ ᱠᱟᱹᱴᱩᱵ ᱮᱢ ᱩᱫᱩᱜᱟ᱾ ᱵᱩᱡᱷᱟᱹᱣ ᱠᱮᱫᱟᱢ? ᱟᱫᱚ ᱟᱞᱮ ᱠᱚᱣᱟᱜ ᱯᱟᱹᱨᱤᱥ ᱟᱢᱮᱢ ᱞᱟᱴᱷᱟᱣ ᱱᱚᱜᱼᱚᱭ ᱡᱮᱢ ᱯᱟᱹᱨᱤᱥ ᱯᱟᱹᱨᱤᱥᱚᱜ ᱠᱟᱱ, ᱱᱚᱣᱟ ᱯᱟᱹᱨᱤᱥ ᱫᱚ ᱟᱢ ᱫᱚ ᱚᱠᱚᱭᱮ ᱮᱢᱟᱜ ᱢᱮ ᱛᱟᱦᱮᱱᱟ ᱭᱟ? ᱚᱠᱚᱭᱴᱟᱜ ᱮᱢᱟᱜ ᱢᱮ ᱛᱟᱦᱮᱱᱟ ᱟᱢ? ᱚᱠᱟᱨᱮ ᱮᱢᱟᱜ ᱢᱮ ᱛᱟᱦᱮᱱᱟ? ᱱᱚᱣᱟ ᱨᱮᱭᱟᱜ ᱥᱟᱹᱵᱩᱛ ᱟᱢᱮᱢ ᱮᱢᱚᱜᱼᱟ ᱭᱟ, ᱵᱩᱡᱷᱟᱹᱣ? ᱟᱨ ᱱᱚᱣᱟ ᱞᱟᱦᱟ ᱨᱮᱦᱚᱸ ᱤᱧ ᱵᱷᱤᱰᱤᱭᱳᱧ ᱵᱮᱱᱟᱣ ᱠᱟᱫᱟ ᱡᱮ 12 ᱜᱚᱴᱮᱱ ᱡᱟᱹᱛ ᱯᱟᱹᱨᱤᱥ ᱚᱠᱚᱭᱮ ᱮᱢ ᱠᱟᱱᱟ, ᱚᱠᱟᱨᱮ ᱮᱢ ᱠᱟᱱᱟ, ᱱᱚᱣᱟ ᱠᱚ ᱡᱚᱛᱚ ᱚᱱᱟ ᱵᱷᱤᱰᱤᱭᱳ ᱨᱮ ᱞᱟᱹᱭ ᱟᱠᱟᱫ ᱟᱹᱧ ᱥᱮᱧ ᱜᱟᱞᱢᱟᱨᱟᱣ ᱠᱟᱜᱼᱟ᱾ ᱟᱨ ᱚᱱᱟ ᱠᱚ ᱵᱷᱤᱰᱤᱭᱳ ᱧᱮᱞ ᱢᱮ᱾ ᱟᱨ ᱱᱤᱛᱚᱜ ᱟᱢᱮᱢ ᱞᱟᱹᱴᱤᱡ ᱫᱟ ᱡᱮ ᱡᱟᱹᱛ ᱥᱮ ᱯᱟᱹᱨᱤᱥ ᱫᱚ ᱟᱯᱮᱭᱟᱜ ᱤᱧ ᱞᱟᱴᱷᱟ ᱠᱟᱣᱱᱟ᱾ ᱟᱫᱚ ᱚᱱᱟᱛᱮ ᱟᱢ ᱴᱷᱮᱱ ᱠᱩᱠᱞᱤ ᱛᱟᱦᱮᱱ ᱠᱟᱱᱟ ᱭᱟ, ᱱᱚᱣᱟ ᱨᱮᱱᱟᱜ ᱛᱮᱞᱟ ᱟᱢ ᱡᱟᱹᱨᱩᱲᱮᱢ ᱮᱢᱚᱜᱼᱟ ᱡᱮ ᱯᱟᱹᱨᱤᱥ ᱫᱚ ᱚᱠᱟᱨᱮᱢ ᱧᱟᱢ ᱠᱮᱫᱟ, ᱚᱠᱚᱭᱮ ᱮᱢ ᱠᱟᱜ ᱢᱮᱭᱟ, ᱡᱟᱹᱨᱩᱲ ᱠᱟᱛᱮᱢ ᱞᱟᱹᱭᱟ᱾ ᱚᱱᱟ ᱦᱚᱸ ᱟᱯᱮᱭᱟᱜ ᱡᱟᱦᱟᱸ ᱫᱷᱚᱨᱚᱢ ᱯᱩᱛᱷᱤ ᱢᱮᱱᱟᱜ, ᱚᱱᱟ ᱠᱷᱚᱱ ᱦᱟᱹᱴᱤᱧ ᱠᱟᱹᱞᱤ ᱥᱟᱞᱟᱜ ᱟᱢ ᱨᱮᱯᱷᱟᱨᱮᱱᱥ ᱥᱟᱞᱟᱜ ᱮᱢ ᱩᱫᱩᱜᱮᱭᱟ, ᱵᱩᱡᱷᱟᱹᱣ?